ᱥᱟᱨᱥᱟᱜᱚᱲ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢᱤᱧ ᱵᱟᱰᱟᱭ ᱦᱚᱪᱚᱭᱮᱫ ᱵᱚᱱᱟ, ᱤᱧ ᱜᱮ ᱥᱩᱫᱤᱯᱛᱟ᱾ ᱥᱟᱱᱟᱢ ᱠᱚᱜᱮ ᱵᱚᱱ ᱱᱟᱯᱟᱭ ᱵᱟᱲᱟ ᱜᱮ ᱡᱟᱹᱱᱤᱡ ᱠᱷᱟᱱ ᱟᱨ ᱱᱟᱯᱟᱭ ᱵᱟᱲᱟ ᱜᱮᱵᱚᱱ ᱛᱟᱦᱮᱸ ᱠᱚᱜ ᱢᱟ᱾ ᱛᱤᱦᱤᱧᱟᱜ ᱠᱷᱚᱵᱚᱨ ᱨᱮᱱᱟᱜ ᱦᱮᱰᱞᱟᱭᱤᱱ ᱠᱚᱫᱚ ᱦᱩᱭᱩᱜ ᱠᱟᱱᱟ᱾ ᱟᱹᱫᱤᱵᱟᱹᱥᱤ ᱜᱟᱶᱛᱟ ᱦᱩᱞ ᱡᱟᱛᱨᱟ ᱢᱟᱦᱟ ᱢᱟᱱᱟᱣ ᱠᱮᱫᱟ ᱠᱚ ᱵᱤᱨᱵᱷᱩᱢ ᱨᱮᱱᱟᱜ ᱫᱩᱵᱨᱟᱡᱽᱯᱩᱨ ᱨᱮ᱾ ᱟᱡᱚᱫᱤᱭᱟᱹ ᱵᱩᱨᱩ ᱪᱚᱴ ᱨᱮᱱᱟᱜ ᱵᱟᱢᱱᱤ ᱡᱷᱟᱨᱱᱟ ᱵᱟᱧᱪᱟᱣ ᱨᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ᱾ ᱥᱟᱨᱟ ᱡᱤᱵᱚᱱ ᱢᱟᱹᱱᱢᱤᱭᱟᱜ ᱥᱮᱵᱟ ᱨᱮᱭ ᱛᱟᱦᱮᱸ ᱠᱟᱱᱟ ᱥᱴᱟᱱ ᱥᱟᱢᱤ᱾ ᱫᱚᱠᱠᱷᱤᱱ ᱫᱤᱱᱟᱡᱽᱯᱩᱨ ᱡᱮᱞᱟ ᱨᱮᱱᱟᱜ ᱠᱟᱥᱤᱢᱯᱩᱨ ᱟᱛᱳ ᱨᱮᱱ ᱦᱚᱲ ᱦᱚᱯᱚᱱ ᱰᱟᱭᱨᱤᱭᱟ ᱛᱮ ᱟᱹᱰᱤ ᱵᱟᱹᱲᱤᱡ ᱦᱟᱞᱚᱛ ᱨᱮ᱾ ᱦᱩᱞ, ᱦᱩᱞ! ᱫᱮᱞᱟ ᱵᱚᱱ ᱟᱯᱱᱟᱨ ᱦᱚᱠ ᱟᱹᱭᱫᱟᱹᱨ ᱧᱟᱢ ᱞᱟᱹᱜᱤᱫ ᱫᱮᱞᱟ ᱵᱚᱱ ᱦᱩᱞ, ᱟᱨ ᱵᱟᱝᱠᱷᱟᱱ ᱵᱟᱝ ᱵᱚᱱ ᱵᱟᱧᱪᱟᱜᱼᱟ, ᱵᱟᱝ ᱠᱚ ᱵᱟᱧᱪᱟᱣ ᱦᱚᱪᱚ ᱟᱵᱚᱱᱟ᱾ ᱟᱯᱱᱟᱨ ᱵᱩᱠᱟᱹ ᱛᱚᱯᱟ ᱡᱟᱭᱜᱟ ᱨᱮ ᱪᱮᱫᱟᱜ ᱵᱚᱱ ᱨᱮᱡ ᱦᱚᱪᱚᱜᱼᱟ? ᱪᱮᱫᱟᱜ ᱵᱚᱱ ᱨᱚᱰᱚᱡ ᱠᱚᱪᱞᱚᱱ ᱦᱚᱪᱚᱜᱼᱟ? ᱪᱮᱫᱟᱜ ᱵᱚᱱ ᱞᱟᱜᱟ ᱦᱚᱪᱚᱜᱼᱟ? ᱪᱮᱫᱟᱜ ᱟᱵᱚᱨᱮᱱ ᱛᱤᱨᱞᱟᱹ ᱦᱚᱯᱚᱱ ᱠᱚ ᱪᱮᱛᱟᱱ ᱨᱮ ᱵᱮᱵᱟᱹᱲᱤᱡ ᱠᱚ ᱵᱮᱵᱚᱦᱟᱨᱟ? ᱟᱨ ᱛᱤᱱᱟᱹᱜ ᱫᱤᱱ ᱥᱟᱦᱟᱣ ᱠᱟᱛᱮ ᱵᱚᱱ ᱛᱟᱦᱮᱱᱟ? ᱵᱤᱨᱵᱷᱩᱢ ᱡᱮᱞᱟ ᱟᱹᱫᱤᱵᱟᱹᱥᱤ ᱜᱟᱶᱛᱟ ᱩᱫᱽᱜᱟᱹᱣ ᱟᱨ ᱜᱚᱲᱚ ᱥᱚᱯᱚᱦᱚᱫ ᱛᱮ ᱟᱨ ᱵᱤᱨᱵᱷᱩᱢ ᱡᱮᱞᱟ ᱟᱹᱫᱤᱵᱟᱹᱥᱤ ᱜᱟᱶᱛᱟ ᱫᱩᱵᱨᱟᱡᱽᱯᱩᱨ ᱥᱟᱠᱷᱟ ᱨᱮᱱᱟᱜ ᱠᱩᱨᱩᱢᱩᱴᱩ ᱛᱮ ᱥᱟᱯᱲᱟᱣ ᱞᱮᱱᱟ ᱦᱩᱞ ᱡᱟᱛᱨᱟ᱾ ᱱᱚᱣᱟ ᱢᱮᱱ ᱠᱟᱛᱮ 1955 ᱥᱟᱞ ᱨᱮ 7 ᱡᱩᱞᱟᱭ ᱦᱤᱞᱳᱜ ᱵᱷᱚᱜᱽᱱᱟᱰᱤᱦᱤ ᱠᱷᱚᱱ ᱠᱳᱞᱠᱟᱛᱟ ᱛᱟᱲᱟᱢ ᱛᱮᱠᱚ ᱢᱚᱦᱰᱟ ᱞᱮᱱᱟ ᱦᱩᱞᱜᱟᱹᱨᱤᱭᱟᱹ ᱥᱤᱫᱩ ᱠᱟᱹᱱᱦᱩ, ᱪᱟᱸᱫᱽ ᱵᱷᱟᱭᱨᱳ ᱢᱩᱨᱢᱩ ᱟᱨ ᱫᱤᱥᱚᱢ ᱦᱚᱲ ᱠᱚ᱾ ᱚᱱᱟ ᱫᱤᱱ ᱩᱭᱦᱟᱹᱨ ᱟᱨ ᱫᱤᱥᱟᱹ ᱫᱚᱦᱚᱭ ᱞᱟᱹᱜᱤᱫ 7 ᱡᱩᱞᱟᱭ 2021 ᱫᱩᱵᱨᱟᱡᱽᱯᱩᱨ DSA ᱰᱟᱹᱦᱤ ᱠᱷᱚᱱ ᱢᱚᱴᱚᱨ ᱥᱟᱭᱠᱮᱞ ᱛᱤᱨᱭᱳ ᱥᱮ ᱨᱮᱞᱤ ᱢᱚᱧᱡᱩᱨᱤᱭᱟᱹ ᱦᱟᱹᱵᱤᱡ ᱛᱟᱦᱮᱸ ᱠᱟᱱᱟ᱾ ᱱᱚᱣᱟ ᱛᱤᱨᱭᱳ ᱨᱮᱞᱤ ᱨᱮ ᱟᱹᱰᱤ ᱥᱟᱸᱜᱮ ᱢᱚᱴᱚᱨ ᱥᱟᱭᱠᱮᱞ ᱛᱟᱦᱮᱸ ᱠᱟᱱᱟ᱾ ᱢᱚᱴᱚᱨ ᱥᱟᱭᱠᱮᱞ ᱛᱤᱨᱭᱳ ᱨᱮᱞᱤ ᱢᱩᱪᱟᱹᱫ ᱠᱟᱛᱮ ᱢᱟᱱᱚᱛᱟᱱ ᱯᱮᱲᱟ ᱫᱟᱨᱟᱢ ᱠᱟᱛᱮ ᱫᱟᱢᱟᱱ ᱜᱟᱯᱟᱞᱢᱟᱨᱟᱣ ᱮᱛᱚᱦᱚᱵ ᱮᱱᱟ᱾ ᱢᱩᱪᱟᱹᱫ ᱚᱠᱛᱚ ᱥᱟᱱᱛᱟᱲ ᱥᱚᱢᱟᱡᱽ ᱨᱮᱭᱟᱜ ᱥᱟᱨ ᱛᱩᱧ ᱦᱮᱯᱨᱟᱣ ᱠᱚ ᱦᱩᱭ ᱦᱚᱪᱚ ᱠᱮᱫᱟ᱾ ᱱᱚᱣᱟ ᱨᱮᱱᱟᱜ ᱡᱚᱥ ᱫᱚ ᱥᱚᱢᱟᱡᱽ ᱠᱷᱚᱱ ᱡᱟᱹᱛᱤᱭᱟᱹᱨᱤ ᱦᱟᱹᱛᱤᱭᱟᱹᱨ ᱟᱞᱚ ᱟᱫᱚᱜ ᱢᱟ᱾ ᱢᱟᱱᱚᱛᱟᱱ ᱯᱮᱲᱟ ᱞᱮᱠᱟᱛᱮ ᱥᱮᱴᱮᱨ ᱛᱟᱦᱮᱸ ᱠᱟᱱᱟ ᱰᱚᱠᱴᱚᱨ ᱥᱩᱵᱳᱫᱷ ᱦᱟᱸᱥᱫᱟ ᱜᱚᱢᱠᱮ᱾ ᱜᱟᱞᱢᱟᱨᱟᱣ ᱨᱮ ᱦᱩᱞ ᱚᱠᱛᱚ ᱨᱮᱱᱟᱜ ᱟᱨ ᱱᱤᱛᱚᱜ ᱦᱟᱞᱚᱛ ᱪᱮᱛᱟᱱ ᱨᱮ ᱟᱹᱰᱤ ᱫᱟᱢᱟᱱ ᱠᱟᱛᱷᱟ ᱠᱚᱭ ᱞᱟᱹᱭ ᱯᱟᱥᱱᱟᱣ ᱠᱮᱫᱟ᱾ ᱯᱩᱨᱵᱚ ᱵᱚᱨᱫᱷᱚᱢᱟᱱ ᱠᱷᱚᱱ ᱥᱮᱴᱮᱨ ᱮ ᱛᱟᱦᱮᱸ ᱠᱟᱱᱟ ᱞᱚᱵᱟᱱ ᱦᱟᱸᱥᱫᱟ, ᱵᱤᱨᱵᱷᱩᱢ ᱟᱹᱫᱤᱵᱟᱹᱥᱤ ᱜᱟᱶᱛᱟ ᱨᱮᱱ ᱥᱩᱛᱨᱮᱛ ᱨᱚᱵᱤᱱ ᱥᱚᱨᱮᱱ᱾ ᱡᱤᱛᱠᱟᱹᱨ, ᱡᱤᱛᱠᱟᱹᱨ, ᱯᱷᱩᱞᱳ ᱡᱷᱟᱱᱳ ᱡᱤᱛᱠᱟᱹᱨ, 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 ᱯᱷᱩᱞᱳ ᱡᱷᱟᱱᱳ ᱡᱤᱛᱠᱟᱹᱨ, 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 ᱥᱤᱫᱩ ᱠᱟᱹᱱᱦᱩ ᱡᱤᱛᱠᱟᱹᱨ, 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 ᱥᱤᱫᱩ ᱠᱟᱹᱱᱦᱩ ᱡᱤᱛᱠᱟᱹᱨ, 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 ᱡᱤᱛᱠᱟᱹᱨ᱾ স্লোগান দেন। ᱥᱤᱫᱩ ᱠᱟᱹᱱᱦᱩ ᱡᱤᱛᱠᱟᱹᱨ᱾ ᱡᱤᱛᱠᱟᱹᱨ, ᱡᱤᱛᱠᱟᱹᱨ᱾ ᱥᱤᱫᱩ ᱠᱟᱹᱱᱦᱩ ᱡᱤᱛᱠᱟᱹᱨ᱾ ᱡᱤᱛᱠᱟᱹᱨ, ᱡᱤᱛᱠᱟᱹᱨ, ᱡᱤᱛᱠᱟᱹᱨ᱾ ᱥᱤᱫᱩ ᱠᱟᱹᱱᱦᱩ ᱡᱤᱛᱠᱟᱹᱨ᱾ ᱡᱤᱛᱠᱟᱹᱨ, ᱡᱤᱛᱠᱟᱹᱨ, ᱡᱤᱛᱠᱟᱹᱨ᱾ ᱥᱩᱵᱳᱫᱷ ᱦᱟᱸᱥᱫᱟ ᱜᱚᱢᱠᱮ ᱢᱟᱞᱞᱚᱫᱟᱱᱮ ᱠᱚᱨᱟᱣᱮᱫ ᱠᱟᱱᱟ ᱥᱤᱫᱩ ᱠᱟᱹᱱᱦᱩ᱾ প্রত্যেক বছরই হালকা টালকা হয়ে, এই বছরও খুব বড় করে হয়েছে। খুব ভালো লাগছে, আনন্দ। আমরা যতটা পারি হেল্প করি, বুঝলেন? আদিবাসীরা এখানকার মোটামুটি ভালো আছে, বুঝলেন? আপনার এই এলাকায় অনেক রকমের অভিযোগ আছে। হ্যাঁ। বিভিন্ন ক্ষেত্রে যেমন সরকার থেকে যে আবাস যোজনা, সেটাও আবাস যোজনা, হ্যাঁ। বা থার্মেল পাওয়ারে যাদের জমি জায়গা গেছে, তারাও কিন্তু ঠিকঠাক পায়নি। হ্যাঁ, সেক্ষেত্রে আপনি কি বলবেন? আবাস যোজনা মোটামুটি আবার এই করা হয়েছে। আদিবাসীদের যতগুলা খড়ের বাড়ি ছিল, সমস্ত বাড়িতে টিন দেওয়া হয়েছে, বুঝলেন? তারপরে যে আমাদের তাপবিদ্যুতের ব্যাপারটা, ওটা ভোলা মিত্র জানে, বুঝলেন? আদিবাসী ইয়েতে এদের যাদের জমি গেছে খানিকাদেক, তারাও পেয়েছে কিছু। আদিবাসীরা এখানকার চাকরি, তার সম্বন্ধে এবং ভোলা মিত্রই ভালোভাবে জানবে। আগামী 5 বছর আদিবাসীদের জন্য আপনারা কি কি কাজ করবেন? আমার আদিবাসী এবারে পাড়াতে আবাস যোজনা আছে আপনার 40টা, এই পরের লটে হবে 40টা বাড়ি হবে পৌরসভার ইয়েতে। আর কি কি পরিকল্পনা করেছেন? আমরা পরিকল্পনা করেছি, যেমনি মারাংবুরু মন্দির করেছি প্রত্যেক পাড়ায় পাড়ায়, একটা করে শেড করেছি, বুঝলেন? যাতে গরিব মানুষের বিবাহ, কোনো মরা উৎসব, বুঝলেন, যদি কিছু করা যায়, তার জন্য আমরা একটা করে শেড, টিনের শেড করেছি বড় বড়, যাতে 200-300 লোক বসে খাওয়া যাবে। এইটুকুই করতে পেরেছি। রাস্তাঘাট করেছি, হ্যাঁ, জলের ব্যবস্থা করেছি। জল মানে পানীয় জল এখনও পাইপ লাইনে পাই নাই, তো পেয়ে যাবে। সাবমার্শাল করেছে পৌরসভা পীযূষ পাণ্ডে, হ্যাঁ, সাবমার্শালের মোটামুটি আর 1-2 মাসের মধ্যে সাবমার্শাল গোটা পাইপ লাইনে জল পাবে। ফকির বাউরি। ᱥᱟᱹᱨᱤᱜᱮ, 7 ᱡᱩᱞᱟᱭ ᱫᱤᱱ ᱫᱚ ᱟᱵᱚ ᱥᱟᱱᱛᱟᱲᱟᱜ ᱫᱤᱥᱟᱹ ᱞᱮᱠᱟᱱ ᱫᱤᱱ ᱠᱟᱱᱟ᱾ ᱪᱮᱫᱟᱜ ᱥᱮ ᱜᱟᱹᱨᱵᱷᱩ ᱢᱟᱹᱡᱷᱤ ᱮᱲᱮ ᱵᱷᱩᱲᱩᱡ ᱟᱨ ᱱᱟᱦᱟᱪᱟᱨ ᱵᱤᱨᱩᱫᱽ ᱨᱮ ᱢᱚᱦᱮᱥ ᱫᱟᱨᱚᱜᱟᱭ ᱦᱮᱞᱮᱡ ᱞᱮᱫᱮᱭᱟ᱾ ᱚᱱᱟ ᱫᱤᱱ ᱫᱤᱥᱟᱹ ᱠᱟᱛᱮ ᱜᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱩᱨᱩᱞᱤᱭᱟᱹ ᱡᱮᱞᱟ ᱠᱩᱢᱩᱴ ᱫᱚ ᱥᱟᱱᱛᱟᱲᱟᱜ ᱵᱟᱢᱱᱤ ᱡᱷᱟᱨᱱᱟ ᱜᱟᱰᱟ ᱨᱮ ᱪᱷᱟᱹᱛᱤᱠ ᱠᱚ ᱟᱞᱚ ᱠᱚ ᱫᱚᱠᱷᱚᱞ ᱫᱟᱲᱮᱭᱟᱜ ᱢᱟ, ᱱᱚᱣᱟ ᱠᱟᱛᱷᱟ ᱫᱤᱥᱟᱹ ᱨᱩᱣᱟᱹᱲ ᱞᱟᱹᱜᱤᱫ ᱜᱮ ᱢᱚᱦᱚᱞ ᱫᱚ ᱫᱚᱥᱟᱨ ᱜᱟᱨᱛᱮ ᱫᱟᱹᱵᱤ ᱥᱟᱠᱟᱢ ᱮ ᱪᱟᱞ ᱠᱮᱫᱟ᱾ ᱛᱚᱵᱮ ᱱᱚᱣᱟ ᱫᱟᱹᱵᱤ ᱥᱟᱠᱟᱢ ᱟᱨᱦᱚᱸ ᱯᱩᱨᱩᱞᱤᱭᱟᱹ DM ᱟᱨ DFO ᱴᱷᱮᱱ ᱦᱚᱸ ᱪᱟᱞ ᱦᱩᱭᱩᱜᱼᱟ ᱢᱮᱱᱛᱮ ᱯᱩᱨᱩᱞᱤᱭᱟᱹ ᱡᱚᱜᱽ ᱯᱟᱨᱜᱟᱱᱟ ᱢᱟᱱᱚᱛᱟᱱ ᱟᱞᱚᱠ ᱦᱮᱢᱵᱽᱨᱚᱢ ᱜᱚᱢᱠᱮ ᱞᱟᱹᱭ ᱥᱚᱫᱚᱨ ᱟᱠᱟᱫᱟ᱾ ᱱᱚᱣᱟ ᱫᱟᱹᱵᱤ ᱥᱟᱠᱟᱢ ᱪᱟᱞ ᱚᱠᱛᱚ ᱥᱮᱴᱮᱨ ᱞᱮᱱ ᱜᱚᱢᱠᱮ ᱠᱚᱫᱚ ᱡᱮᱞᱟ ᱡᱚᱜᱽ ᱯᱟᱨᱜᱟᱱᱟ ᱟᱞᱚᱠ ᱦᱮᱢᱵᱽᱨᱚᱢ, ᱵᱟᱜᱽᱢᱩᱱᱰᱤ ᱢᱩᱞᱩᱠ ᱯᱟᱨᱜᱟᱱᱟ ᱱᱚᱠᱩᱞ ᱪᱚᱱᱫᱨᱚ ᱵᱟᱥᱠᱮ, ᱚᱡᱚᱫᱤᱭᱟᱹ ᱜᱷᱟᱴ ᱯᱟᱨᱜᱟᱱᱟ ᱥᱭᱟᱢ ᱥᱩᱱᱫᱚᱨ ᱢᱟᱱᱰᱤ, ᱚᱡᱚᱫᱤᱭᱟᱹ ᱵᱩᱨᱩ ᱵᱟᱧᱪᱟᱣ ᱥᱚᱝᱦᱚᱛᱤ ᱢᱚᱧᱪᱚ ᱨᱮᱱ ᱨᱟᱹᱥᱤᱭᱟᱹ ᱥᱩᱯᱮᱱ ᱦᱮᱢᱵᱽᱨᱚᱢ, ᱚᱡᱚᱫᱤᱭᱟᱹ ᱯᱤᱲ ᱜᱩᱞᱟᱱ ᱢᱩᱨᱢᱩ ᱟᱨ ᱵᱟᱲᱚᱣᱟᱡᱟᱨᱟ, ᱵᱟᱸᱫᱷᱜᱷᱩᱴᱩ, ᱵᱟᱲᱮ ᱞᱚᱦᱚᱨ, ᱥᱟᱯᱟᱨᱚᱢ ᱟᱛᱩ ᱨᱮᱱ ᱟᱭᱢᱟ ᱡᱩᱣᱟᱹᱱ ᱨᱟᱹᱥᱤᱭᱟᱹ ᱠᱚ᱾ ᱚᱡᱚᱫᱤᱭᱟᱹ ᱵᱩᱨᱩ ᱵᱟᱢᱱᱤ ᱡᱷᱟᱨᱱᱟ ᱟᱲᱮ ᱠᱷᱚᱱ ᱥᱟᱹᱜᱩᱱ ᱠᱷᱚᱵᱚᱨᱤᱭᱟᱹ ᱜᱩᱞᱟᱱ ᱪᱚᱱᱫᱨᱚ ᱢᱩᱨᱢᱩ᱾ ᱡᱚᱦᱟᱨ ᱜᱮ᱾ ᱧᱩᱛᱩᱢ ᱫᱚ ᱚᱞᱚᱠ ᱦᱮᱢᱵᱽᱨᱚᱢ, ᱵᱷᱟᱨᱚᱛ ᱢᱟᱹᱡᱷᱤ ᱯᱟᱨᱜᱟᱱᱟ ᱢᱚᱦᱚᱞ, ᱯᱩᱨᱩᱞᱤᱭᱟᱹ ᱡᱮᱞᱟ ᱠᱩᱢᱩᱴ ᱨᱮ ᱡᱚᱜᱚ ᱯᱟᱨᱜᱟᱱᱟ᱾ ᱟᱨ ᱛᱮᱦᱮᱧ ᱫᱚ ᱱᱚᱜᱼᱚᱭ ᱡᱟᱦᱟᱸ ᱛᱤᱱᱟᱹᱜ ᱞᱮ ᱠᱟᱱ, ᱩᱱᱠᱩ ᱢᱩᱫᱽ ᱨᱮ ᱦᱮᱱᱟᱭᱟ ᱵᱟᱲᱣᱟ ᱵᱟᱸᱫᱷ ᱫᱩᱞᱜᱩ ᱟᱡᱚᱫᱤᱭᱟᱹ ᱵᱩᱨᱩ ᱠᱚ ᱟᱹᱛᱩ ᱥᱟᱶᱛᱮ ᱫᱷᱟᱨᱮ ᱯᱟᱥ ᱟᱨᱦᱚᱸ ᱠᱤᱪᱷᱩ ᱟᱹᱛᱩ ᱱᱚᱰᱮ ᱦᱮᱡ ᱥᱮᱴᱮᱨ ᱦᱩᱭ ᱟᱠᱟᱱᱟ᱾ ᱛᱮᱦᱮᱧ ᱟᱯᱮ ᱠᱚ ᱥᱟᱢᱟᱝ ᱫᱩᱠ ᱨᱮᱭᱟᱜ ᱥᱚᱫᱚᱨᱮᱫ ᱛᱟᱵᱚᱱᱟ᱾ ᱚᱱᱟ ᱫᱩᱠ ᱦᱩᱭᱩᱜ ᱠᱟᱱᱟ, ᱱᱚᱣᱟ ᱢᱟᱲᱟᱝ 26 ᱡᱩᱱ ᱟᱡᱚᱫᱤᱭᱟᱹ ᱵᱩᱨᱩ ᱪᱚᱴ ᱡᱷᱟᱨᱱᱟ ᱦᱮᱱᱟᱜ ᱟᱠᱟᱫ ᱵᱟᱢᱱᱤ ᱯᱷᱚᱞᱥ, ᱚᱱᱟ ᱨᱮ ᱫᱤᱠᱩ ᱠᱚ ᱡᱚᱵᱚᱨᱫᱟᱨᱤ ᱠᱟᱛᱮᱫ ᱵᱮᱵᱽᱥᱟ ᱪᱟᱞᱟᱣᱮᱫᱼᱟ᱾ ᱱᱚᱜᱼᱚ ᱱᱚᱝᱠᱟᱱ ᱢᱩᱦᱤᱢ ᱚᱠᱛᱚ ᱢᱩᱱᱰᱤ ᱨᱮᱧᱡᱽ ᱴᱷᱮᱡ ᱢᱮᱢᱳᱨᱮᱱᱰᱟᱢ ᱥᱟᱠᱟᱢ ᱥᱮ ᱫᱟᱢ ᱞᱮ ᱪᱟᱞ ᱦᱚᱴᱚ ᱞᱮᱫ᱾ ᱱᱚᱣᱟ ᱠᱤᱪᱷᱩ ᱨᱮᱜᱮ ᱧᱮᱞᱚᱜ ᱠᱟᱱᱟ, ᱦᱚᱯᱚᱱ ᱠᱚ ᱪᱟᱞᱟᱣ ᱮᱫᱟ᱾ ᱵᱟᱝᱢᱟ ᱟᱸᱡᱚᱢ ᱫᱟᱞᱮ, ᱡᱟᱦᱟᱸᱭ ᱚᱯᱷᱤᱥᱟᱨ ᱱᱚᱰᱮ ᱨᱮ ᱢᱩᱱᱰᱤ ᱨᱮᱱ ᱵᱤᱨ ᱟᱹᱭᱤᱱ ᱞᱮ ᱥᱟᱱᱛᱟᱲ ᱛᱮ ᱞᱮᱠᱟᱛᱮ ᱚᱠᱚᱭ ᱜᱚᱲᱚ ᱟᱵᱚᱱ ᱠᱟᱱᱟ, ᱢᱮᱱᱠᱷᱟᱱ ᱚᱱᱟ ᱠᱚ ᱠᱟᱹᱢᱤ ᱦᱚᱨᱟ ᱫᱤᱠᱩ ᱦᱚᱯᱚᱱ ᱠᱚ ᱤᱫᱤᱭᱮᱫᱟ᱾ ᱯᱷᱮᱨ ᱠᱟᱹᱴᱤ ᱠᱮᱫᱟ ᱡᱮ ᱥᱟᱱᱛᱤ ᱱᱩᱭ ᱚᱯᱷᱤᱥᱟᱨ ᱠᱟᱱᱟ, ᱫᱮᱱ ᱱᱩᱭ ᱫᱟᱹᱲ ᱠᱟᱭ ᱢᱟ᱾ ᱚᱱᱟ ᱦᱚᱛᱮ ᱛᱚ 7 ᱢᱟᱹᱦᱤᱛ ᱠᱟᱱᱟ, 7 ᱠᱟᱱᱟ, ᱢᱮᱱᱟ ᱜᱟᱯᱟ ᱜᱮ ᱱᱟ ᱩᱱᱤ ᱫᱚ ᱨᱮᱠᱚ ᱴᱨᱟᱱᱥᱯᱷᱟᱨ ᱟᱵᱚ ᱞᱟᱹᱜᱤᱫᱚᱜ ᱠᱟᱱ ᱩᱱᱤ ᱜᱮᱠᱚ ᱥᱟᱦᱟ ᱠᱮᱫᱮ᱾ ᱚᱱᱠᱟ ᱠᱷᱚᱱᱟᱜ ᱵᱟᱲᱟᱭ ᱨᱮ ᱛᱮᱦᱮᱧ ᱫᱚ 26 ᱡᱩᱱ ᱫᱟᱹᱵᱤ ᱟᱛᱮᱫ ᱜᱮ ᱨᱤᱢᱟᱭᱤᱱᱰᱟᱨ ᱞᱮᱠᱟ ᱫᱚᱦᱲᱟ ᱜᱟᱨ ᱛᱮ ᱛᱮᱦᱮᱧ ᱱᱚᱣᱟ ᱫᱟᱹᱵᱤ ᱥᱟᱠᱟᱢ ᱪᱟᱪᱟᱞ ᱟᱠᱟᱱᱟ᱾ ᱟᱫᱚ ᱱᱚᱜᱼᱚ ᱱᱚᱣᱟ ᱫᱟᱹᱵᱤ ᱥᱟᱠᱟᱢ ᱨᱮᱭᱟᱜ ᱠᱚᱯᱤ ᱱᱤᱭᱟᱹ ᱫᱷᱟᱣ ᱜᱟᱯᱟ ᱯᱩᱨᱩᱞᱤᱭᱟᱹ ᱨᱮ ᱥᱟᱦᱮᱵ ᱟᱨ ᱱᱚᱣᱟ ᱨᱮᱱ ᱪᱮᱫ ᱡᱟᱦᱟᱸ ᱫᱚ ᱰᱤᱮᱯᱷ ᱯᱩᱨᱩᱞᱤᱭᱟᱹ ᱰᱤᱵᱷᱤᱥᱚᱱ ᱩᱱᱤ ᱦᱚᱸ ᱞᱟᱹᱭᱟ ᱱᱚᱣᱟ ᱛᱮᱦᱮᱧᱟᱜ ᱫᱟᱹᱵᱤ ᱥᱟᱠᱟᱢ ᱟᱯᱮ ᱠᱚ ᱛᱟᱞᱟ ᱤᱧ ᱢᱮᱱᱟ, ᱤᱧ ᱫᱚ ᱟᱵᱚᱣᱟᱜ ᱨᱮᱭᱟᱜ ᱡᱟᱦᱟᱸ ᱦᱚᱠ ᱢᱮᱱᱟᱜ ᱛᱟᱵᱚᱱᱟ, ᱟᱵᱚ ᱫᱚ ᱮᱠᱟᱞ ᱛᱮ ᱵᱟᱝᱵᱚᱱ, ᱱᱚᱣᱟ ᱞᱟᱹᱭᱛᱮ, ᱱᱚᱣᱟ ᱞᱟᱹᱭ ᱟᱵᱚ ᱥᱚᱱᱛᱚᱨ ᱛᱟᱦᱮᱸ ᱞᱮᱱ ᱛᱟᱵᱚᱱᱟ᱾ ᱥᱟᱱᱟᱢ ᱦᱚᱯᱚᱱ ᱠᱚ, ᱥᱟᱱᱟᱢ ᱦᱚᱯᱚᱱ ᱠᱚ, ᱟᱨ ᱡᱩᱫᱤ ᱯᱷᱮᱨ ᱠᱟᱹᱴᱤᱡ ᱛᱟᱦᱞᱮ ᱫᱚ ᱞᱟᱹᱲᱦᱟᱹᱭ ᱨᱮᱦᱚᱸ ᱵᱟᱵᱚᱱ ᱯᱟᱹᱪ ᱢᱟ ᱥᱚᱱᱛᱚᱨ ᱨᱮ ᱛᱟᱦᱮᱱ ᱛᱟᱵᱚᱱ ᱯᱮ᱾ ᱡᱩᱫᱤ ᱯᱷᱮᱨ ᱠᱟᱹᱴᱤᱡ ᱠᱚᱞᱮ ᱟᱨᱚ ᱞᱮ ᱵᱟᱲᱟᱭᱟ, ᱚᱱᱟ ᱦᱚᱛᱮᱡ ᱛᱮ ᱡᱩᱫᱤ ᱯᱟᱲᱟᱜᱼᱟ, ᱟᱯᱮᱭᱟᱜ ᱥᱚᱯᱚᱦᱚᱫ ᱱᱮᱦᱚᱨᱚᱜᱼᱟ᱾ ᱱᱚᱣᱟ ᱠᱚ ᱞᱟᱹᱭ ᱠᱟᱛᱮ ᱜᱮ ᱠᱷᱚᱱᱟᱜ ᱥᱟᱱᱟᱢ ᱡᱚᱦᱟᱨ ᱜᱮ, ᱤᱧᱟᱹᱜ ᱠᱟᱛᱷᱟ ᱫᱚᱧ ᱠᱮᱫ ᱛᱟᱵᱚᱱᱟ᱾ ᱡᱮᱞ ᱦᱮᱯᱟᱡᱽ ᱨᱮ ᱛᱟᱦᱮᱱ ᱚᱵᱚᱥᱛᱟ ᱨᱮ ᱟᱹᱫᱤᱵᱟᱹᱥᱤ ᱟᱹᱭᱫᱟᱹᱨ ᱨᱩᱠᱷᱤᱭᱟᱹ ᱞᱟᱹᱜᱤᱫ ᱚᱠᱚᱭ ᱫᱚ ᱞᱮᱛᱟᱲ ᱠᱟᱹᱢᱤ ᱟᱠᱟᱫᱟᱭ᱾ 94 ᱥᱮᱨᱢᱟ ᱩᱢᱮᱨ ᱢᱟᱨᱟᱝ ᱥᱴᱮᱱ ᱥᱟᱢᱤ ᱜᱚᱡ ᱜᱷᱚᱴᱚᱱᱟ ᱤᱫᱤ ᱠᱟᱛᱮ ᱫᱮᱥ ᱵᱤᱫᱮᱥ ᱨᱮ ᱨᱚᱲ ᱮᱫᱟ ᱠᱚ ᱵᱷᱟᱨᱚᱛ ᱫᱤᱥᱚᱢ ᱤᱫᱤ ᱠᱟᱛᱮ᱾ ᱚᱠᱚᱭ ᱩᱱᱤ ᱥᱴᱮᱱ ᱥᱟᱢᱤ ᱫᱚ? ᱵᱨᱤᱴᱤᱥ ᱯᱚᱨᱟᱫᱷᱤᱱ ᱵᱷᱟᱨᱚᱛ ᱵᱚᱨᱥᱚ ᱨᱮ ᱥᱴᱮᱱ ᱥᱟᱢᱤ ᱛᱟᱦᱮᱸ ᱠᱟᱱᱟᱭ ᱠᱮᱛᱷᱚᱞᱤᱠ ᱨᱮᱱ ᱯᱩᱨᱳᱦᱤᱛ ᱟᱨ ᱠᱟᱹᱢᱤ ᱞᱮᱠᱟᱛᱮ ᱫᱷᱚᱨᱚᱢ ᱯᱚᱨᱪᱟᱣ ᱪᱟᱞᱟᱣ ᱠᱟᱛᱮ ᱧᱮᱞ ᱟᱠᱟᱫᱟᱭ ᱟᱹᱫᱤᱵᱟᱹᱥᱤ ᱦᱚᱲ ᱠᱚᱣᱟᱜ ᱵᱟᱹᱲᱤᱡ ᱦᱟᱞᱚᱛ᱾ ᱨᱮᱸᱜᱮᱡ ᱚᱨᱮᱡ ᱦᱚᱲ ᱠᱚᱣᱟᱜ ᱥᱚᱦᱚᱡᱮ ᱢᱚᱱᱮ ᱨᱮᱱᱟᱜ ᱯᱷᱟᱭᱫᱟ ᱦᱟᱛᱟᱣ ᱠᱟᱛᱮ ᱢᱤᱫ ᱛᱷᱚᱠ ᱨᱮᱱ ᱦᱚᱲ ᱞᱮᱛᱟᱲ ᱜᱮᱠᱚ ᱨᱚᱰᱚᱡ ᱟᱠᱟᱫ ᱠᱚᱣᱟ᱾ ᱨᱚᱰᱚᱡ ᱧᱩᱛᱩᱢ ᱠᱟᱛᱮ ᱪᱟᱞᱟᱣ ᱟᱠᱟᱱᱟ ᱵᱮᱵᱟᱹᱲᱤᱡ ᱱᱟᱦᱟᱪᱟᱨ᱾ ᱩᱱᱤᱭᱟᱜ ᱢᱟᱹᱱᱢᱤ ᱫᱚᱨᱚᱫᱤ ᱚᱱᱛᱚᱨ ᱟᱹᱫᱤᱵᱟᱹᱥᱤ ᱠᱚᱣᱟᱜ ᱟᱹᱭᱫᱟᱹᱨ ᱨᱩᱠᱷᱤᱭᱟᱹ ᱞᱟᱹᱜᱤᱫ ᱠᱩᱨᱩᱢᱩᱴᱩᱭ ᱫᱷᱩᱨᱟᱹᱣ ᱞᱮᱱᱟ᱾ ᱢᱟᱱᱚᱵᱟᱫᱷᱤᱠᱟᱨ ᱠᱚᱨᱢᱤ ᱞᱮᱠᱟᱛᱮ ᱩᱱᱤ ᱫᱚ ᱚᱫᱷᱤᱠᱟᱨ ᱢᱚᱧᱪᱚ ᱨᱮ ᱥᱟᱵ ᱨᱟᱠᱟᱵ ᱟᱠᱟᱫᱟᱭ ᱟᱹᱫᱤᱵᱟᱹᱥᱤ ᱠᱚᱣᱟᱜ ᱮᱲᱮ ᱦᱚᱪᱚ ᱟᱠᱟᱱ ᱨᱮᱱᱟᱜ ᱱᱟᱜᱟᱢ᱾ ᱦᱟᱥᱟ ᱵᱤᱨ ᱟᱨ ᱠᱟᱹᱢᱤ ᱨᱮᱱᱟᱜ ᱟᱹᱭᱫᱟᱹᱨ ᱤᱫᱤ ᱠᱟᱛᱮ ᱟᱹᱫᱤᱵᱟᱹᱥᱤ ᱜᱟᱛᱟᱠ ᱠᱚᱣᱟᱜ ᱟᱭᱢᱟ ᱤᱥᱩ ᱛᱮ 30 ᱥᱮᱨᱢᱟ ᱠᱷᱚᱱ ᱦᱚᱸ ᱡᱟᱹᱥᱛᱤ ᱚᱠᱛᱚ ᱡᱷᱟᱲᱠᱷᱚᱸᱰ ᱯᱚᱱᱚᱛ ᱨᱮ ᱠᱟᱹᱢᱤ ᱟᱠᱟᱫᱟ᱾ ᱚᱱᱟ ᱢᱩᱫᱽ ᱨᱮᱜᱮ ᱥᱚᱝᱵᱤᱫᱷᱟᱱ ᱨᱮᱱᱟᱜ ᱯᱚᱧᱪᱚᱢ ᱛᱚᱯᱚᱥᱤᱞ ᱵᱟᱝ ᱞᱟᱹᱜᱩ ᱤᱫᱤ ᱠᱟᱛᱮ ᱠᱩᱠᱞᱤ ᱨᱟᱠᱟᱵ ᱟᱠᱟᱫᱟᱭ᱾ ᱟᱹᱫᱤᱵᱟᱹᱥᱤ ᱠᱚᱣᱟᱜ ᱥᱩᱨᱚᱠᱠᱷᱟ ᱞᱟᱹᱜᱤᱫ, ᱟᱹᱫᱤᱵᱟᱹᱥᱤ ᱠᱚᱣᱟᱜ ᱵᱷᱟᱹᱞᱟᱹᱭ, ᱟᱹᱫᱤᱵᱟᱹᱥᱤ ᱠᱚᱣᱟᱜ ᱩᱛᱱᱟᱹᱣ ᱞᱟᱹᱜᱤᱫ ᱟᱹᱫᱤᱵᱟᱹᱥᱤ ᱜᱟᱛᱟᱠ ᱠᱚᱨᱮᱱ ᱨᱟᱹᱥᱤᱭᱟᱹ ᱠᱚ ᱟᱛᱮ ᱢᱤᱫᱴᱟᱝ ᱩᱯᱚᱫᱮᱥᱴᱟ ᱠᱟᱣᱩᱱᱥᱤᱞ ᱛᱮᱭᱟᱨ ᱨᱮᱱᱟᱜ ᱥᱚᱨᱛᱚᱭ ᱫᱚᱦᱚ ᱞᱮᱫᱟ᱾ ᱨᱮᱸᱜᱮᱡ ᱟᱹᱫᱤᱵᱟᱹᱥᱤ ᱠᱚᱣᱟᱜ ᱚᱫᱷᱤᱠᱟᱨ ᱤᱫᱤ ᱠᱟᱛᱮ ᱨᱚᱲ ᱠᱷᱟᱹᱛᱤᱨ ᱥᱴᱮᱱ ᱥᱟᱢᱤ ᱯᱩᱭᱞᱩ ᱠᱷᱚᱱ ᱜᱮ ᱨᱟᱥᱴᱨᱚᱣᱟᱜ ᱢᱮᱫ ᱛᱮ ᱚᱯᱚᱨᱟᱫᱷᱤ ᱦᱩᱭ ᱞᱮᱱᱟᱭ᱾ 5 ᱡᱩᱞᱟᱭ 2021 ᱢᱟᱹᱦᱤᱛ ᱦᱤᱞᱳᱜ ᱥᱴᱮᱱ ᱥᱟᱢᱤ ᱜᱩᱨ ᱮᱱ ᱛᱟᱭᱚᱢ ᱡᱷᱟᱲᱠᱷᱚᱸᱰ ᱨᱮ ᱢᱩᱠᱷᱭᱚᱢᱚᱱᱛᱨᱤ ᱦᱮᱢᱚᱱᱛᱚ ᱥᱚᱨᱮᱱ ᱜᱚᱢᱠᱮ ᱪᱮᱫ ᱞᱟᱹᱭ ᱟᱠᱟᱫᱟ, ᱠᱟᱹᱴᱤᱡ ᱵᱚᱱ ᱟᱸᱡᱚᱢ ᱜᱚᱫ ᱞᱮᱜᱮ᱾ फादर स्टैन स्वामी का निधन हो चुका है। हमारे देश के वर्तमान व्यवस्था आज उसे निगल गई। मानव अधिकार की लड़ाई के लिए आदिवासियों की आवाज़ बनना उनको बहुत महंगा पड़ा। और अंतोगत्वा एक लगभग 84-85 साल की उम्र में मुंबई के जेल में उनको मरने के लिए छोड़ दिया गया। दुर्भाग्य है। और आज हम लोगों के लिए एक ऐसा वक्त आ खड़ा है, जहां हम अपनी आवाज़ उठाने के लिए हमें उसका परिणाम भुगतना पड़ता है सजा के तौर पर। ये लोकतंत्र का एक अजूबा चेहरा हम देख रहे हैं। और आज जिस तरीके से अनेकों समाज सेवी, गरीबों की आवाज़ बनने वाले लोग इसके शिकार हो रहे हैं। आज ये एक बहुत कठिन घड़ी है और इस वक्त को बदलने के लिए हमें क्या करना चाहिए, ये हमें सोचना होगा। आज जिस तरीके से हमारे बीच से गरीबों की आवाज़ बनने वाले लोगों के ऊपर प्रताड़ना का सिलसिला जारी है, अगर ये ना रुका तो शायद लोकतंत्र के मायने बदल जाएंगे। आज संविधान बिल्कुल कागज के टुकड़ों में ही सिमट के रह जाएंगे। मुझे लगता है कि फादर स्टेन स्वामी के विषय में मुझे बहुत कुछ कहने की आवश्यकता नहीं है। किस तरीके से उनकी गिरफ्तारी से लेके मुंबई जेल की यात्रा, यूएपीए से बंधे एक बुजुर्ग व्यक्ति पर लगातार प्रताड़ना की घटनाएं सूचनाएं में आती रहीं। आज एक बेबस बुजुर्ग व्यक्ति अपने आखिरी दम तक अपने इस संघर्ष को जारी रखा। निश्चित रूप से आज हमारे लिए बहुत दुखद घटना के रूप में हम इसको देख सकते हैं। सदियों से आदिवासियों के बीच कई ऐसे लोग आदिवासियों के हितों की रक्षा के लिए आगे आए, उनको हमेशा ये प्रताड़ना झेलना पड़ा है। उनमें से आज स्टेन स्वामी भी रहे और मुझे लगता है कि अभी भी गरीबों का संघर्ष खत्म नहीं हुआ है और ये संघर्ष कहीं ना कहीं हमें और मजबूत करने की दिशा संकेत दे रहा है, ताकि देश में आदिवासी, दलित, पिछड़ा, अल्पसंख्यक सुरक्षित रह सके। मैं अपनी ओर से फादर स्टेन स्वामी को और अपनी पार्टी की तरफ से श्रद्धांजलि अर्पित करता हूँ। ᱯᱚᱥᱪᱤᱢ ᱵᱚᱝᱜᱚ ᱨᱮᱱᱟᱜ ᱫᱚᱠᱠᱷᱤᱱ ᱫᱤᱱᱟᱡᱽᱯᱩᱨ ᱡᱮᱞᱟ ᱜᱚᱝᱜᱟᱨᱟᱢᱯᱩᱨ ᱵᱞᱚᱠ ᱨᱮᱭᱟᱜ ᱠᱟᱥᱤᱢᱯᱩᱨ ᱢᱮᱱᱮᱛ ᱨᱟᱸᱜᱟᱢᱟᱴᱤ ᱟᱛᱳ ᱨᱮᱱ 70 ᱜᱷᱟᱨᱚᱸᱡᱽ ᱨᱮᱱ ᱦᱚᱲ ᱦᱚᱯᱚᱱ ᱠᱚᱫᱚ ᱟᱹᱰᱤ ᱵᱟᱹᱲᱤᱡ ᱦᱟᱞᱚᱛ ᱨᱮ ᱢᱮᱱᱟᱜ ᱠᱚ ᱛᱟᱵᱚᱱᱟ᱾ 25 ᱠᱷᱚᱱ 26 ᱦᱚᱲ ᱰᱟᱭᱨᱤᱭᱟ ᱠᱟᱨᱚᱱ ᱛᱮᱠᱚ ᱡᱟᱵᱩᱱ ᱟᱠᱟᱱᱟ᱾ ᱚᱱᱟ ᱵᱷᱤᱛᱨᱤ ᱨᱮ ᱯᱮ ᱦᱚᱲ ᱫᱚ ᱫᱷᱟᱹᱨᱛᱤ ᱠᱚ ᱵᱟᱹᱜᱤᱭᱟᱫᱟ᱾ ᱟᱵᱚ All India Santal Welfare and Culture Society ᱠᱷᱚᱱ ᱚᱱᱟ ᱟᱛᱳ ᱨᱮ ᱪᱟᱞᱟᱣ ᱠᱟᱛᱮ ᱚᱱᱟ ᱟᱛᱳ ᱦᱚᱲ ᱡᱚᱛᱚ ᱥᱮᱫ ᱛᱮ ᱜᱚᱲᱚ ᱟᱠᱚ ᱠᱟᱹᱢᱤ ᱦᱚᱨᱟ ᱮᱛᱚᱦᱚᱵ ᱟᱠᱟᱱᱟ᱾ 7 ᱱᱟᱢᱵᱟᱨ ᱡᱟᱦᱟᱝᱜᱤᱨᱯᱩᱨ ᱜᱨᱟᱢ ᱯᱚᱧᱪᱟᱭᱮᱛ ᱦᱚᱸ ᱜᱚᱲᱚ ᱠᱚ ᱞᱟᱦᱟ ᱦᱮᱡ ᱟᱠᱟᱱᱟ ᱢᱟᱹᱱ ᱡᱚᱱᱟ ᱢᱟᱱᱰᱤ ᱜᱚᱢᱠᱮᱭᱟᱜ ᱠᱩᱨᱩᱢᱩᱴᱩ ᱛᱮ᱾ ᱜᱚᱝᱜᱟᱨᱟᱢᱯᱩᱨ BMOH ᱴᱷᱮᱱ ᱡᱚᱛᱚ ᱞᱮᱠᱟᱱ ᱢᱮᱰᱤᱠᱮᱞ ᱮᱥᱤᱥᱴᱮᱱᱥ ᱧᱟᱢ ᱤᱫᱤᱜ ᱠᱟᱱᱟ᱾ ᱜᱚᱝᱜᱟᱨᱟᱢᱯᱩᱨ ᱢᱤᱭᱩᱱᱤᱥᱤᱯᱟᱞᱤᱴᱤ ᱠᱷᱚᱱ ᱧᱩᱭ ᱞᱟᱹᱜᱤᱫ ᱫᱟᱜ, ᱟᱛᱳ ᱦᱚᱲ ᱠᱚᱣᱟᱜ ᱥᱣᱟᱵ ᱴᱮᱥᱴ, ᱢᱮᱰᱤᱥᱤᱱ ᱥᱟᱯᱞᱟᱭ ᱮᱢᱟᱱ ᱠᱟᱹᱢᱤ ᱠᱚ ᱪᱟᱞᱟᱜ ᱠᱟᱱᱟ᱾ All India Santal Welfare and Culture Society ᱯᱟᱦᱴᱟ ᱠᱷᱚᱱ ᱢᱟᱥᱠ ᱥᱟᱯᱞᱟᱭ ᱦᱩᱭ ᱟᱠᱟᱱᱟ ᱟᱨ ᱟᱛᱳ ᱦᱚᱲ ᱥᱟᱶ ᱫᱩᱲᱩᱵ ᱧᱟᱯᱟᱢ ᱠᱟᱛᱮ ᱪᱮᱸᱜᱷᱟᱣᱱᱟ ᱟᱨ ᱵᱩᱫ ᱵᱟᱛᱞᱟᱣ ᱠᱟᱹᱢᱤ ᱠᱚ ᱞᱟᱦᱟ ᱤᱫᱤ ᱟᱠᱟᱱᱟ᱾ ᱵᱚᱛᱚᱨ ᱟᱨ ᱵᱤᱨᱠᱤᱛ ᱛᱮ ᱧᱤᱨ ᱯᱷᱟᱨᱟᱠ ᱟᱠᱟᱱ 8 ᱠᱷᱚᱱ 10 ᱜᱷᱟᱨᱚᱸᱡᱽ ᱨᱮᱱ ᱦᱚᱲ ᱠᱚ ᱟᱛᱳ ᱛᱮ ᱨᱩᱣᱟᱹᱲ ᱟᱹᱜᱩ ᱠᱚ ᱞᱟᱹᱜᱤᱫ ᱠᱩᱨᱩᱢᱩᱴᱩ ᱪᱟᱞᱟᱜ ᱠᱟᱱᱟ᱾ ᱱᱚᱝᱠᱟᱱ ᱠᱟᱹᱢᱤ ᱦᱚᱨᱟ ᱨᱮ ᱞᱟᱦᱟ ᱦᱮᱡ ᱟᱨ ᱢᱚᱱᱮ ᱜᱟᱹᱰᱟᱹᱣᱟᱹ ᱠᱟᱛᱮ ᱠᱟᱹᱢᱤ ᱠᱟᱱ ᱠᱚ ᱢᱟᱱᱚᱛᱟᱱ ᱠᱤᱥᱴᱩ ᱠᱤᱥᱠᱩ, ᱡᱚᱱᱟ ᱢᱟᱨᱰᱤ, ᱟᱞᱵᱤᱱᱟ ᱦᱟᱸᱥᱫᱟ ᱮᱢᱟᱱ ᱜᱚᱢᱠᱮ ᱠᱚ ᱠᱳᱞᱠᱟᱛᱟ ᱠᱷᱚᱱ ᱫᱤᱞᱤᱯ ᱦᱮᱢᱵᱽᱨᱚᱢ ᱚᱥᱟᱢᱵᱷᱮᱲ ᱥᱟᱨᱦᱟᱣ ᱮ ᱪᱟᱞᱟᱫ ᱠᱚᱣᱟ ᱢᱮᱱᱛᱮ ᱢᱤᱫ ᱰᱚᱜᱚᱨ ᱛᱟᱞᱟᱛᱮ ᱵᱟᱰᱟᱭ ᱟᱠᱟᱱᱟ᱾ ᱛᱮᱦᱮᱧᱟᱜ ᱠᱷᱚᱵᱚᱨ ᱫᱚ ᱱᱤᱱ ᱦᱟᱹᱵᱤᱡ ᱜᱮ᱾ ᱟᱨ ᱱᱤᱛ ᱫᱷᱟᱹᱵᱤᱡ ᱛᱮ ᱥᱟᱨ ᱥᱟᱹᱜᱩᱱ ᱴᱤᱵᱷᱤ ᱪᱮᱱᱮᱞ ᱵᱟᱝᱵᱚᱱ ᱥᱟᱵᱥᱠᱨᱟᱭᱤᱵ ᱟᱠᱟᱫ ᱠᱷᱟᱱ ᱥᱟᱵᱥᱠᱨᱟᱭᱤᱵ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ᱾ ᱥᱟᱱᱟᱢ ᱠᱚᱜᱮ ᱱᱟᱯᱟᱭ ᱜᱮᱵᱚᱱ ᱛᱟᱦᱮᱸ ᱠᱚᱜ ᱢᱟ᱾ ᱟᱨ ᱢᱤᱫ ᱫᱷᱟᱣ ᱥᱟᱱᱟᱢ ᱠᱚᱜᱮ ᱥᱟᱹᱜᱩᱱ ᱡᱚᱦᱟᱨ᱾